ᱡᱟᱦᱟᱸ ᱫᱚ ᱨᱩᱢ ᱠᱟᱛᱮ ᱡᱟᱦᱟᱸ ᱰᱟᱹᱱ ᱠᱚᱠᱚ ᱫᱚᱥᱮᱫ ᱠᱚᱣᱟ, ᱦᱟᱹᱱᱤ ᱫᱚᱭ ᱰᱟᱹᱱ ᱜᱮᱭᱟ, ᱱᱟᱹᱭ ᱫᱚᱭ ᱰᱟᱹᱱ ᱜᱮᱭᱟ, ᱟᱨ ᱱᱚᱝᱠᱟ ᱠᱟᱛᱮ ᱟᱹᱫᱤᱵᱟᱹᱥᱤ ᱦᱚᱲ ᱪᱮ ᱟᱵᱚᱨᱮᱱ ᱦᱚᱲ ᱜᱮ ᱟᱵᱚ ᱜᱮ ᱥᱩᱱᱩᱢ ᱠᱷᱟᱹᱲᱤ ᱠᱚ, ᱱᱚᱣᱟ ᱠᱚᱦᱚᱸ ᱟᱞᱮ ᱯᱟᱦᱴᱟ ᱥᱮᱫ ᱠᱷᱚᱱ ᱫᱚᱞᱮ ᱢᱟᱱᱟ ᱠᱟᱫ ᱠᱚᱣᱟ ᱠᱤ ᱡᱟᱦᱟᱸ ᱢᱟᱹᱡᱷᱤ ᱢᱚᱬᱮ ᱦᱚᱲ ᱧᱩᱛᱩᱢ ᱛᱮ ᱡᱟᱦᱟᱸ ᱫᱚ ᱢᱤᱫᱴᱟᱝ ᱠᱟᱲᱮ ᱠᱚ ᱪᱮᱫ ᱱᱚᱣᱟ ᱤᱭᱟᱹ ᱠᱚᱠᱚ ᱟᱥᱮᱱᱟ, ᱥᱩᱱᱩᱢ ᱠᱚᱠᱚ ᱟᱥᱮᱱᱟ, ᱱᱚᱣᱟᱛᱮ ᱰᱟᱹᱱ ᱵᱷᱩᱛ ᱠᱚᱜᱮ ᱠᱚ ᱧᱟᱢ ᱠᱚᱣᱟ᱾ ᱢᱮᱱᱠᱷᱟᱱ ᱚᱱᱟ ᱦᱚᱸ ᱚᱸᱰᱮ ᱢᱟᱨᱮ ᱰᱟᱦᱟᱨ ᱨᱮᱫᱚ ᱚᱸᱰᱮ ᱫᱚ ᱢᱟᱹᱡᱷᱤ ᱢᱚᱬᱮ ᱦᱚᱲ ᱧᱩᱛᱩᱢ ᱛᱮ ᱡᱟᱦᱟᱸ ᱴᱩᱠᱩᱡ ᱦᱟᱺᱰᱤ ᱠᱚ ᱟᱹᱜᱩ ᱠᱟᱜᱼᱟ, ᱚᱱᱟ ᱫᱚ ᱩᱱᱠᱩ ᱵᱩᱞ ᱢᱟᱛᱟᱲ ᱠᱚ ᱧᱩᱭᱟᱠᱚ, ᱵᱩᱞ ᱠᱚᱜᱼᱟ ᱠᱚ, ᱩᱞᱴᱟᱹ ᱥᱤᱫᱷᱟᱹ ᱠᱚᱠᱚ ᱨᱚᱲᱟ᱾ ᱡᱟᱦᱟᱸ ᱟᱫᱚ ᱟᱵᱚ ᱛᱟᱞᱟᱨᱮ ᱱᱤᱛᱚᱜ ᱯᱤᱛᱷᱚ ᱢᱟᱹᱡᱷᱤ ᱜᱚᱢᱠᱮ ᱠᱚᱨᱚᱱᱡᱤᱭᱟᱹ ᱨᱟᱭᱨᱚᱝᱯᱩᱨ ᱡᱚᱱ ᱠᱷᱚᱱ ᱛᱤᱠᱤᱱ ᱛᱩᱞ ᱟᱠᱟᱫ᱾ ᱜᱚᱢᱠᱮ, ᱢᱟ ᱟᱹᱵᱤᱱᱟᱜ ᱠᱟᱛᱷᱟ ᱟᱵᱚ ᱟᱸᱡᱚᱢᱟ᱾ ᱜᱚᱢᱠᱮ, ᱡᱚᱦᱟᱨ ᱜᱮ᱾ ᱛᱮᱦᱮᱧ ᱱᱚᱣᱟ ᱡᱩᱢ ᱢᱤᱴᱤᱝ ᱨᱮ ᱥᱮᱞᱮᱫ ᱟᱠᱟᱱ ᱟᱵᱚᱭᱤᱡ ᱯᱟᱹᱨᱥᱤ ᱡᱤᱛᱠᱟᱹᱨᱤ ᱡᱤᱛ ᱵᱚᱸᱜᱟ ᱥᱟᱞᱠᱷᱟᱱ ᱢᱩᱨᱢᱩ ᱜᱚᱢᱠᱮ ᱛᱤᱠᱤᱱ ᱥᱟᱶ ᱢᱮᱰᱟᱢ ᱥᱩᱢᱤᱛᱨᱟ ᱢᱩᱨᱢᱩ ᱛᱤᱠᱤᱱ ᱥᱟᱶᱛᱮ ᱥᱟᱛ ᱨᱟᱡᱽ ᱨᱤᱱ ᱥᱟᱱᱟᱢ ᱱᱮᱛᱟ ᱠᱟᱨᱡᱚᱠᱚᱨᱛᱟ ᱠᱚ ᱥᱟᱶᱛᱮ ᱱᱚᱣᱟ ᱛᱮᱦᱮᱧᱟᱜ ᱱᱚᱣᱟ ᱱᱤᱛᱚᱝᱟᱜ ᱡᱩᱢ ᱨᱮ ᱤᱧ ᱜᱮ ᱯᱤᱛᱷᱚ ᱢᱟᱹᱡᱷᱤ ᱟᱹᱫᱤᱵᱟᱹᱥᱤ ᱥᱮᱸᱜᱮᱞ ᱚᱵᱷᱤᱡᱟᱱ ᱯᱟᱸᱪᱯᱤᱲ ᱠᱚᱨᱚᱧᱡᱤᱭᱟᱹ ᱥᱟᱵ ᱰᱤᱵᱷᱤᱡᱚᱱᱟᱞ ᱠᱚᱢᱤᱴᱤ ᱥᱚᱵᱷᱟᱯᱚᱛᱤ, ᱢᱚᱭᱩᱨᱵᱷᱚᱸᱡᱽ ᱡᱤᱞᱟ, ᱳᱰᱤᱥᱟ᱾ ᱟᱫᱚ ᱱᱚᱜᱼᱚᱭ ᱪᱟᱞᱟᱣᱮᱱ 30/12/2025 ᱦᱤᱞᱳᱜ ᱦᱚᱞᱟ ᱟᱞᱮ ᱱᱚᱣᱟ ᱠᱚᱨᱚᱧᱡᱤᱭᱟᱹ ᱵᱞᱚᱠ ᱨᱮᱭᱟᱜ ᱡᱟᱦᱟᱸ ᱫᱚ ᱠᱟᱫᱚᱲᱤᱭᱟᱹ ᱟᱹᱛᱩ ᱨᱮ ᱢᱟᱨᱮ ᱩᱭᱦᱟᱹᱨ ᱢᱟᱨᱮ ᱰᱟᱦᱟᱨ ᱵᱟᱹᱜᱤ ᱠᱟᱛᱮ ᱱᱟᱣᱟ ᱩᱭᱦᱟᱹᱨ ᱱᱟᱣᱟ ᱰᱟᱦᱟᱨ ᱞᱮᱠᱟᱛᱮ, ᱢᱮᱱᱫᱚ ᱦᱟᱺᱰᱤ ᱱᱤᱥᱟᱹ ᱵᱟᱹᱜᱤ ᱠᱟᱛᱮ ᱵᱮᱨᱮᱞ ᱫᱟᱜ ᱛᱮ ᱡᱟᱦᱟᱸ ᱱᱚᱰᱮ ᱵᱷᱟᱸᱰᱟᱱ ᱠᱟᱹᱢᱤ ᱦᱩᱭᱮᱱᱟ, ᱟᱹᱰᱤ ᱱᱟᱭ ᱱᱟᱯᱟᱭ ᱛᱮᱜᱮ ᱦᱩᱭᱮᱱᱟ᱾ ᱱᱚᱣᱟ ᱫᱚ ᱜᱚᱢᱠᱮ ᱥᱟᱞᱠᱷᱟᱱ ᱢᱩᱨᱢᱩ ᱛᱤᱠᱤᱱᱟᱜ ᱱᱤᱛᱤ ᱟᱫᱚᱨᱥᱚ ᱞᱮᱠᱟ ᱛᱮᱜᱮ᱾ ᱟᱨ ᱱᱚᱰᱮ ᱟᱹᱰᱤ ᱜᱟᱱ ᱜᱮ ᱚᱱᱠᱟᱱ ᱵᱟᱯᱞᱟ ᱵᱷᱟᱸᱰᱟᱱ ᱞᱮᱠᱟᱱᱟᱜ ᱠᱟᱹᱢᱤ ᱠᱚᱫᱚ ᱱᱟᱣᱟ ᱰᱟᱦᱟᱨ ᱛᱮ ᱦᱩᱭᱩᱜ ᱠᱟᱱᱟ᱾ ᱟᱨ ᱚᱸᱰᱮ ᱡᱟᱦᱟᱸ ᱦᱩᱭᱮᱱᱟ, ᱟᱹᱰᱤ ᱨᱟᱹᱥᱠᱟᱹ, ᱥᱚᱨᱤ, ᱟᱹᱰᱤ ᱱᱟᱭ ᱱᱟᱯᱟᱭ ᱛᱮᱜᱮ ᱦᱩᱭᱮᱱᱟ᱾ ᱟᱨ ᱚᱱᱟ ᱠᱟᱹᱢᱤ ᱨᱮ ᱡᱟᱦᱟᱱᱟᱜ ᱵᱤᱨᱳᱫᱷ ᱪᱮ ᱱᱚᱝᱠᱟᱱᱟᱜ ᱵᱤᱥᱮᱥ ᱵᱟᱝ ᱧᱮᱞ ᱧᱟᱢ ᱞᱮᱱᱟ᱾ ᱟᱨ ᱱᱤᱛᱚᱝᱟᱜ ᱚᱠᱛᱚ ᱨᱮᱵᱚ ᱧᱮᱞᱮᱜᱼᱟ ᱠᱤ ᱜᱚᱢᱠᱮ ᱥᱟᱞᱠᱷᱟᱱ ᱢᱩᱨᱢᱩ ᱛᱤᱠᱤᱱ ᱡᱟᱦᱟᱸ ᱢᱟᱨᱜᱚᱫᱚᱨᱥᱚᱱ ᱠᱤᱱ ᱮᱢ ᱟᱠᱟᱫ, ᱱᱚᱣᱟ ᱵᱷᱟᱨᱚᱛ ᱪᱮ ᱵᱤᱥᱥᱚ ᱨᱮᱱ ᱟᱹᱫᱤᱵᱟᱹᱥᱤ ᱵᱚ ᱵᱟᱧᱪᱟᱣ ᱫᱟᱲᱮᱭᱟᱜᱼᱟ ᱠᱤ ᱨᱩᱢᱩᱜ ᱵᱩᱞᱩᱜ ᱰᱟᱸᱰᱚᱢ ᱵᱟᱨᱚᱱ ᱰᱟᱹᱱ ᱯᱟᱱᱛᱮ ᱦᱤᱸᱥᱟᱹ ᱥᱩᱭᱟᱹ ᱪᱮ ᱵᱷᱳᱴ ᱠᱤᱨᱤᱧ ᱟᱹᱠᱷᱨᱤᱧ ᱟᱨ ᱢᱚᱦᱤᱞᱟ ᱵᱤᱨᱳᱫᱷᱤ ᱢᱟᱱᱥᱤᱠᱛᱟ, ᱱᱚᱝᱠᱟᱱᱟᱜ ᱵᱟᱹᱲᱤᱡ ᱠᱟᱹᱢᱤ ᱠᱚ ᱟᱹᱛᱩ ᱴᱚᱞᱟ ᱨᱮᱦᱚᱸ ᱪᱟᱞᱟᱜ ᱠᱟᱱᱟ, ᱡᱟᱦᱟᱸᱛᱮ ᱚᱲᱟᱜ ᱪᱮ ᱯᱚᱨᱤᱵᱟᱨ ᱪᱮ ᱥᱚᱢᱟᱡᱽ ᱦᱚᱸ ᱥᱩᱞᱩᱠ ᱵᱟᱝ ᱛᱟᱦᱮᱱ ᱠᱟᱱᱟ᱾ ᱟᱨ ᱱᱤᱥᱟᱹ ᱠᱟᱨᱚᱱ ᱛᱮ ᱱᱚᱣᱟ ᱚᱲᱟᱜ ᱦᱚᱸ ᱯᱚᱨᱤᱵᱟᱨ ᱦᱚᱸ ᱥᱩᱞᱩᱠ ᱵᱟᱝ ᱛᱟᱦᱮᱱ ᱠᱟᱱᱟ᱾ ᱛᱚ ᱚᱱᱟ ᱞᱮᱠᱟᱛᱮ ᱡᱟᱦᱟᱸ ᱦᱟᱺᱰᱤ ᱵᱚ ᱥᱟᱦᱟᱭᱟ, ᱥᱚᱢᱟᱡᱽ ᱵᱚ ᱞᱟᱦᱟᱭᱟ, ᱛᱚ ᱱᱚᱝᱠᱟᱱᱟᱜ ᱠᱟᱹᱢᱤ ᱦᱚᱨᱟ ᱱᱚᱰᱮ ᱟᱹᱰᱤ ᱱᱟᱯᱟᱭ ᱛᱮ ᱧᱮᱞ ᱧᱟᱢ ᱮᱱᱟ᱾ ᱟᱨ ᱱᱚᱣᱟ ᱱᱤᱥᱟᱹ ᱡᱤᱱᱤᱥ ᱫᱚ ᱱᱚᱣᱟ ᱚᱠᱟ ᱢᱟᱱᱮ ᱥᱟᱝᱵᱤᱫᱷᱟᱱᱤᱠ ᱨᱮᱭᱟᱜ ᱤᱭᱟᱹ ᱞᱮᱠᱟ ᱫᱚ ᱵᱟᱝ ᱠᱟᱱᱟ, ᱱᱚᱣᱟ ᱠᱚᱫᱚ ᱡᱚᱛᱚ ᱤᱞᱤᱜᱟᱞ ᱠᱟᱱᱟ᱾ ᱟᱨᱴᱤᱠᱮᱞ 47 ᱞᱮᱠᱟᱛᱮ ᱱᱚᱣᱟ ᱫᱚ ᱚᱥᱟᱝᱵᱤᱫᱷᱟᱱᱤᱠ ᱠᱟᱱᱟ᱾ ᱟᱨ ᱱᱤᱥᱟᱹ ᱫᱚ ᱚᱠᱟ ᱵᱚᱸᱜᱟ ᱵᱩᱨᱩ ᱪᱮ ᱱᱚᱝᱠᱟᱱᱟᱜ ᱡᱟᱦᱟᱸ ᱥᱟᱢᱟᱡᱤᱠ ᱫᱷᱟᱨᱢᱤᱠ ᱠᱟᱹᱢᱤ ᱨᱮ ᱱᱚᱣᱟ ᱤᱢᱯᱞᱤᱢᱮᱱᱴ ᱥᱮ ᱠᱟᱨᱡᱚᱠᱟᱨᱤ ᱵᱟᱝ ᱦᱩᱭ ᱫᱟᱲᱮᱭᱟᱜᱼᱟ᱾ ᱛᱚ ᱚᱱᱠᱟ ᱞᱮᱠᱟᱛᱮ ᱚᱸᱰᱮᱱ ᱠᱚ ᱦᱚᱲ ᱠᱚᱦᱚᱸ ᱵᱩᱡᱷᱟᱹᱣ ᱮᱱᱟ ᱠᱚ ᱟᱨ ᱵᱩᱡᱷᱟᱹᱣ ᱦᱚᱸ ᱦᱩᱭ ᱮᱱᱟ᱾ ᱟᱨ ᱱᱚᱣᱟ ᱨᱮ ᱟᱹᱰᱤ ᱱᱟᱭ ᱱᱟᱯᱟᱭ ᱛᱮ ᱠᱟᱹᱢᱤ ᱠᱚ ᱯᱟᱨᱚᱢᱮᱱᱟ᱾ ᱡᱚᱛᱚᱣᱟᱜ ᱜᱮ ᱥᱮᱫᱟᱭᱟᱜ ᱞᱮᱠᱟ, ᱢᱮᱱᱠᱷᱟᱱ ᱨᱩᱢᱩᱜ ᱵᱟᱝ ᱦᱩᱭ ᱞᱮᱱᱟ᱾ ᱟᱨ ᱚᱸᱰᱮ ᱡᱟᱦᱟᱸ ᱫᱚ ᱨᱩᱢ ᱠᱟᱛᱮ ᱡᱟᱦᱟᱸ ᱰᱟᱹᱱ ᱠᱚᱠᱚ ᱫᱚᱥᱮᱫ ᱠᱚᱣᱟ, ᱦᱟᱹᱱᱤ ᱫᱚᱭ ᱰᱟᱹᱱ ᱜᱮᱭᱟ, ᱱᱟᱹᱭ ᱫᱚᱭ ᱰᱟᱹᱱ ᱜᱮᱭᱟ, ᱟᱨ ᱱᱚᱝᱠᱟ ᱠᱟᱛᱮ ᱟᱹᱫᱤᱵᱟᱹᱥᱤ ᱦᱚᱲ ᱪᱮ ᱟᱵᱚᱨᱮᱱ ᱦᱚᱲ ᱜᱮ ᱟᱵᱚ ᱜᱮᱠᱚ ᱜᱚᱡᱮᱫ ᱠᱚᱣᱟ, ᱟᱵᱚᱨᱮᱱ ᱦᱚᱲ ᱜᱮ᱾ ᱛᱚ ᱚᱱᱠᱟᱱᱟᱜ ᱱᱚᱣᱟ ᱡᱟᱦᱟᱸ ᱵᱮᱵᱟᱹᱲᱤᱡ ᱠᱚ ᱪᱟᱞᱟᱜ ᱠᱟᱱᱟ, ᱚᱱᱟ ᱨᱩᱢ ᱵᱟᱝ ᱦᱩᱭ ᱞᱮᱱᱟ᱾ ᱟᱨ ᱚᱱᱟ ᱛᱟᱭᱚᱢ ᱡᱟᱦᱟᱸ ᱥᱩᱱᱩᱢ ᱠᱷᱟᱹᱲᱤ ᱠᱚ, ᱱᱚᱣᱟ ᱠᱚᱦᱚᱸ ᱟᱞᱮ ᱯᱟᱦᱴᱟ ᱥᱮᱫ ᱠᱷᱚᱱ ᱫᱚᱞᱮ ᱢᱟᱱᱟ ᱠᱟᱫ ᱠᱚᱣᱟ ᱠᱤ ᱡᱟᱦᱟᱸ ᱢᱟᱹᱡᱷᱤ ᱢᱚᱬᱮ ᱦᱚᱲ ᱧᱩᱛᱩᱢ ᱛᱮ ᱡᱟᱦᱟᱸ ᱫᱚ ᱢᱤᱫᱴᱟᱝ ᱠᱟᱲᱮ ᱠᱚ ᱪᱮᱫ ᱱᱚᱣᱟ ᱤᱭᱟᱹ ᱠᱚᱠᱚ ᱟᱥᱮᱱᱟ, ᱥᱩᱱᱩᱢ ᱠᱚᱠᱚ ᱟᱥᱮᱱᱟ, ᱱᱚᱣᱟᱛᱮ ᱰᱟᱹᱱ ᱵᱷᱩᱛ ᱠᱚᱜᱮ ᱠᱚ ᱧᱟᱢ ᱠᱚᱣᱟ, ᱢᱮᱱᱠᱷᱟᱱ ᱚᱱᱟ ᱦᱚᱸ ᱚᱸᱰᱮ ᱵᱟᱝ ᱧᱮᱞ ᱧᱟᱢ ᱞᱮᱱᱟ᱾ ᱟᱫᱚ ᱱᱚᱜᱼᱚ ᱱᱚᱝᱠᱟ ᱟᱹᱰᱤ ᱱᱟᱯᱟᱭ ᱛᱮ ᱦᱩᱭᱮᱱᱟ᱾ ᱟᱨ ᱢᱤᱫᱴᱟᱝ ᱢᱟᱨᱮ ᱰᱟᱦᱟᱨ ᱨᱮᱫᱚ ᱚᱸᱰᱮ ᱫᱚ ᱢᱟᱹᱡᱷᱤ ᱢᱚᱦᱚᱞ ᱧᱩᱛᱩᱢ ᱛᱮ ᱡᱟᱦᱟᱸ ᱴᱩᱠᱩᱡ ᱦᱟᱺᱰᱤ ᱠᱚ ᱟᱹᱜᱩ ᱠᱟᱜᱼᱟ, ᱚᱱᱟ ᱫᱚ ᱩᱱᱠᱩ ᱵᱩᱞ ᱢᱟᱛᱟᱲ ᱠᱚ ᱧᱩᱭᱟᱠᱚ, ᱵᱩᱞ ᱠᱚᱜᱼᱟ ᱠᱚ, ᱩᱞᱴᱟᱹ ᱥᱤᱫᱷᱟᱹ ᱠᱚᱠᱚ ᱨᱚᱲᱟ, ᱡᱟᱦᱟᱸ ᱠᱤ ᱡᱚᱛᱚ ᱦᱚᱲ ᱯᱷᱮᱢᱮᱞᱤ ᱛᱟᱞᱟᱨᱮ ᱨᱚᱲ ᱦᱚᱸ ᱵᱟᱝ ᱜᱟᱱᱚᱜ ᱞᱮᱠᱟᱱᱟᱜ ᱠᱚᱠᱚ ᱨᱚᱲᱟ᱾ ᱟᱨ ᱚᱱᱠᱟᱛᱮ ᱢᱤᱫ ᱞᱮᱠᱟᱛᱮ ᱡᱟᱦᱟᱸ ᱱᱚᱰᱮ ᱱᱚᱝᱠᱟᱜ ᱠᱟᱱᱟ ᱠᱤ ᱢᱤᱫᱴᱟᱝ ᱡᱩᱫᱤ ᱵᱟᱞᱟ ᱥᱟᱠᱟ ᱧᱩᱛᱩᱢ ᱛᱮ ᱡᱟᱦᱟᱸ ᱥᱤᱢ ᱢᱮᱨᱚᱢ ᱠᱚᱠᱚ ᱟᱹᱜᱩ ᱠᱟᱠᱚᱣᱟ, ᱩᱱᱠᱩ ᱦᱚᱸ ᱛᱚ ᱱᱚᱰᱮ ᱫᱚ ᱢᱟᱹᱡᱷᱤ ᱢᱚᱬᱮ ᱦᱚᱲ ᱧᱩᱛᱩᱢ ᱛᱮᱫᱚ ᱯᱮ ᱵᱷᱟᱜᱽ ᱠᱚᱫᱚ ᱡᱤᱞ ᱠᱚᱫᱚ ᱵᱟᱝ ᱦᱩᱭ ᱟᱠᱟᱱᱟ, ᱡᱟᱦᱟᱸ ᱫᱚ ᱵᱟᱨ ᱵᱷᱟᱜᱽ᱾ ᱡᱩᱫᱤ ᱟᱡᱨᱮᱱ ᱵᱟᱞᱟ ᱥᱟᱠᱟ ᱡᱩᱫᱤ ᱥᱤᱢ ᱛᱟᱹᱱᱤᱡ ᱠᱤ ᱢᱮᱨᱚᱢ, ᱥᱚᱨᱤ, ᱢᱮᱨᱚᱢ ᱡᱩᱫᱤ ᱠᱚ ᱟᱹᱜᱩ ᱠᱟᱠᱚᱣᱟ, ᱤᱱᱟᱹ ᱠᱷᱟᱱ ᱩᱱᱤ ᱫᱚ ᱚᱱᱠᱟ ᱢᱟᱱᱮ ᱵᱟᱨ ᱵᱷᱟᱜᱽ ᱠᱟᱛᱮ ᱩᱱᱤ ᱫᱚ ᱟᱡ ᱦᱟᱹᱱᱤ ᱯᱟᱥᱴᱟᱭ ᱮᱢᱟᱦᱟᱭᱟ ᱡᱟᱦᱟᱸᱭ ᱵᱟᱞᱟ ᱥᱟᱠᱟ, ᱟᱨ ᱢᱤᱫ ᱯᱟᱥᱴᱟ ᱫᱚ ᱱᱚᱛᱮ ᱟᱹᱥᱟᱹᱢᱤ ᱯᱟᱦᱴᱟ ᱛᱟᱦᱮᱱᱟ᱾ ᱛᱚ ᱢᱤᱫ ᱢᱟᱨᱮ ᱰᱟᱦᱟᱨ ᱨᱮᱫᱚ ᱚᱸᱰᱮ ᱫᱚ ᱢᱟᱹᱡᱷᱤ ᱢᱚᱬᱮ ᱦᱚᱲ ᱛᱮ ᱡᱩᱫᱤ ᱟᱡᱟᱜ ᱠᱟᱹᱢᱤ ᱠᱚ ᱯᱟᱨᱚᱢᱟᱭ ᱠᱟᱱᱟ ᱩᱞᱴᱟᱹ, ᱢᱮᱱᱠᱷᱟᱱ ᱚᱸᱰᱮ ᱫᱚ ᱩᱱᱤ ᱫᱚᱠᱚ ᱥᱟᱛᱟᱣᱮ ᱠᱟᱱᱟ ᱡᱮ ᱟᱢ ᱦᱟᱺᱰᱤ ᱱᱤᱱᱟᱹᱜ ᱴᱩᱠᱩᱡ ᱮᱢᱚᱜ ᱢᱮ, ᱡᱤᱞ ᱱᱤᱱᱟᱹᱜ ᱮᱢᱟ ᱦᱟᱞᱮ ᱢᱮ, ᱢᱟᱹᱡᱷᱤ ᱢᱚᱬᱮ ᱦᱚᱲ ᱧᱩᱛᱩᱢ ᱛᱮᱦᱚᱸ ᱡᱤᱞ ᱠᱚ ᱤᱫᱤ ᱠᱟᱜᱼᱟ᱾ ᱛᱚ ᱱᱚᱜᱼᱚ ᱱᱚᱝᱠᱟ ᱵᱮᱵᱚᱡᱚᱦᱚ ᱡᱟᱦᱟᱸᱭ ᱫᱚ ᱢᱤᱫᱴᱟᱝ ᱟᱹᱛᱩ ᱨᱤᱱᱤᱡ ᱢᱟᱱᱮ ᱢᱩᱨᱚᱵᱤ ᱠᱟᱱᱟᱭ, ᱥᱚᱨᱤ, ᱡᱟᱦᱟᱸᱭ ᱱᱟᱦᱟᱜ ᱠᱟᱹᱢᱤ ᱯᱟᱨᱚᱢ ᱞᱟᱹᱜᱤᱫ ᱤᱪᱪᱷᱟᱹᱭᱮᱫᱼᱟ, ᱟᱹᱥᱟᱹᱢᱤ ᱠᱟᱱᱟᱭ ᱠᱤ ᱜᱚᱨᱤᱵᱽ ᱠᱟᱱᱟᱭ, ᱛᱚ ᱩᱱᱤ ᱫᱚ ᱯᱟᱨᱚᱢ ᱞᱟᱹᱜᱤᱫ ᱢᱟᱹᱡᱷᱤ ᱢᱚᱬᱮ ᱦᱚᱲ ᱴᱷᱮᱱᱮ ᱱᱮᱦᱚᱨ ᱠᱚᱜᱼᱟ, ᱢᱮᱱᱠᱷᱟᱱ ᱢᱟᱹᱡᱷᱤ ᱢᱚᱬᱮ ᱦᱚᱲ ᱫᱚ ᱚᱱᱠᱟ ᱢᱟᱨᱮ ᱰᱟᱦᱟᱨ ᱪᱮ ᱱᱩᱠᱩ ᱵᱩᱞ ᱢᱟᱛᱟᱲ ᱠᱚᱫᱚ ᱠᱚ ᱢᱮᱛᱟᱭᱟ, ᱟᱢ ᱦᱟᱺᱰᱤ ᱱᱤᱱᱟᱹᱜ ᱮᱢᱚᱜ ᱢᱮ, ᱠᱤ ᱵᱟᱠᱷᱟᱱ ᱟᱢ ᱱᱚᱣᱟ ᱱᱚᱣᱟ ᱠᱚ ᱟᱞᱮ ᱮᱢᱟ ᱞᱮᱠᱷᱟᱱᱮᱢ ᱟᱢ ᱞᱮ ᱠᱟᱹᱢᱤᱭᱟᱢᱟ, ᱟᱨ ᱵᱟᱝᱠᱷᱟᱱ ᱡᱟᱭᱜᱟ ᱡᱟᱭᱜᱟ ᱠᱚᱨᱮ ᱫᱚᱵᱚᱱ ᱧᱮᱞ ᱟᱠᱟᱫᱼᱟ ᱠᱤ ᱚᱱᱠᱟᱱ ᱠᱟᱹᱢᱤ ᱨᱮᱦᱚᱸ ᱢᱟᱹᱡᱷᱤ ᱢᱚᱬᱮ ᱴᱷᱤᱠ ᱠᱚ ᱥᱮᱴᱮᱨ ᱠᱚᱜᱼᱟ᱾ ᱟᱨ ᱡᱩᱫᱤ ᱩᱱᱤ ᱢᱤᱫᱴᱟᱝ ᱡᱟᱦᱟᱸᱭ ᱱᱟᱜ ᱜᱚᱨᱤᱵᱽ ᱯᱚᱨᱤᱵᱟᱨ ᱡᱟᱦᱟᱸᱭ ᱟᱡ ᱠᱟᱹᱢᱤ ᱯᱟᱨᱚᱢ ᱞᱟᱹᱜᱤᱫ ᱮ ᱦᱚᱦᱚ ᱟᱠᱟᱫ ᱠᱚᱣᱟ, ᱡᱩᱫᱤ ᱚᱸᱰᱮ ᱦᱟᱺᱰᱤ ᱠᱚ ᱵᱟᱭ ᱥᱚᱱᱛᱩᱥᱴᱚ ᱫᱟᱲᱮᱭᱟᱫ ᱠᱚᱣᱟ ᱠᱤ ᱵᱟᱠᱷᱟᱱ ᱚᱱᱠᱟᱱ ᱡᱚᱢᱟᱜ ᱠᱚ, ᱛᱚ ᱤᱱᱟᱹ ᱠᱷᱟᱱ ᱩᱱᱠᱩ ᱫᱚ ᱚᱱᱟ ᱡᱟᱭᱜᱟ ᱨᱮ ᱟᱹᱰᱤ ᱠᱚ ᱠᱚᱨᱚᱡ ᱮᱭᱟ, ᱵᱟᱠᱷᱟᱱ ᱟᱡᱟᱜ ᱠᱟᱹᱢᱤ ᱟᱛᱨᱟ ᱨᱮᱦᱚᱸ ᱠᱚ ᱵᱟᱹᱜᱤᱭᱟᱜ ᱠᱟᱱᱟ᱾ ᱛᱚ ᱚᱱᱠᱟᱱᱟᱜ ᱠᱤᱪᱷᱩ ᱠᱤᱪᱷᱩ ᱵᱷᱤᱡᱩᱣᱟᱞ ᱠᱚᱦᱚᱸ ᱢᱟᱨᱮ ᱰᱟᱦᱟᱨ ᱨᱮᱫᱚ ᱵᱚᱱ ᱧᱮᱞ ᱟᱠᱟᱫᱼᱟ᱾ ᱛᱚ ᱱᱤᱛᱚᱝ ᱱᱚᱣᱟ ᱜᱚᱢᱠᱮ ᱥᱟᱞᱠᱷᱟᱱ ᱢᱩᱨᱢᱩ ᱛᱤᱠᱤᱱᱟᱜ ᱡᱟᱦᱟᱸ ᱫᱤᱥᱟᱹ ᱠᱤ ᱢᱤᱫᱴᱟᱝ ᱡᱩᱫᱤ ᱟᱡ ᱟᱵᱚ ᱴᱷᱮᱱᱮ ᱨᱟᱜ ᱨᱚᱲᱮᱜᱼᱟ, ᱛᱚ ᱢᱟᱹᱡᱷᱤ ᱢᱚᱬᱮ ᱦᱚᱲᱟᱜ ᱫᱟᱭᱤᱛᱛᱚ ᱫᱚ ᱡᱚᱛᱚ ᱦᱚᱲ ᱛᱮ ᱩᱱᱤ ᱱᱟᱭ ᱱᱟᱯᱟᱭ ᱛᱮ ᱜᱚᱲᱚᱣᱟᱭ ᱫᱚᱨᱠᱟᱨ᱾ ᱛᱚ ᱟᱞᱮ ᱯᱟᱦᱴᱟ ᱥᱮ ᱠᱚᱨᱚᱧᱡᱤᱭᱟᱹ ᱵᱞᱚᱠ ᱥᱮᱫ ᱠᱷᱚᱱᱟᱜ ᱫᱚ ᱟᱹᱰᱤ ᱱᱟᱭ ᱱᱟᱯᱟᱭ ᱛᱮᱜᱮ ᱦᱩᱭᱮᱱᱟ᱾ ᱟᱨ ᱱᱚᱰᱮ ᱡᱟᱦᱟᱸ ᱜᱚᱲᱚ ᱥᱚᱦᱚᱫ ᱞᱮᱠᱟᱛᱮ ᱴᱟᱠᱟ ᱯᱩᱭᱥᱟᱹ ᱦᱚᱸ ᱩᱱᱠᱤᱱᱤᱡ ᱡᱟᱦᱟᱸᱭ ᱚᱸᱰᱮ ᱠᱟᱫᱚᱰᱤᱦᱟᱹ ᱨᱤᱱᱤᱡ ᱱᱟᱭᱠᱮ ᱦᱚᱨᱤᱦᱚᱨ ᱥᱚᱨᱮᱱ ᱛᱤᱠᱤᱱ ᱠᱟᱹᱣᱰᱤ ᱦᱚᱸᱵᱚ ᱮᱢᱟᱫ ᱠᱤᱱᱟ ᱜᱚᱲᱚ ᱥᱚᱦᱚᱫ ᱞᱮᱠᱟᱛᱮ᱾ ᱟᱨ ᱚᱸᱰᱮᱱᱤᱡ ᱢᱟᱹᱡᱷᱤ ᱵᱟᱵᱟ ᱦᱚᱸ ᱥᱟᱶᱨᱮ ᱛᱟᱦᱮᱸ ᱞᱮᱱᱟᱭ᱾ ᱟᱨ ᱥᱮᱸᱜᱮᱞ ᱚᱵᱷᱤᱡᱟᱱ ᱥᱮᱫ ᱠᱷᱚᱱᱟᱜ ᱫᱚ ᱡᱚᱥᱤᱯᱩᱨ ᱵᱞᱚᱠ ᱥᱮᱸᱜᱮᱞ ᱥᱚᱵᱷᱟᱯᱚᱛᱤ ᱢᱮᱜᱷᱨᱟᱭ ᱥᱚᱨᱮᱱ ᱟᱨ ᱠᱚᱨᱚᱧᱡᱤᱭᱟᱹ ᱵᱞᱚᱠ ᱥᱮᱸᱜᱮᱞ ᱥᱚᱵᱷᱟᱯᱚᱛᱤ ᱥᱟᱹᱝᱠᱷᱟᱹᱭ ᱦᱮᱢᱵᱨᱚᱢ ᱟᱨ ᱵᱟᱹᱠᱤ ᱴᱤᱢ ᱪᱮ ᱥᱮᱸᱜᱮᱞ ᱯᱚᱨᱤᱵᱟᱨ ᱪᱮ ᱱᱮᱛᱟ ᱠᱚᱦᱚᱸ ᱚᱸᱰᱮ ᱥᱮᱞᱮᱫ ᱠᱚ ᱛᱟᱦᱮᱸ ᱞᱮᱱᱟ᱾ ᱟᱨ ᱱᱚᱣᱟ ᱡᱟᱦᱟᱸ ᱱᱤᱥᱟᱹ ᱛᱮ ᱛᱮᱦᱮᱧ ᱟᱹᱰᱤᱜᱟᱱ ᱦᱚᱲᱟᱜ ᱠᱚᱞᱡᱟ ᱯᱷᱮᱯᱲᱟ ᱠᱚ ᱪᱮ ᱱᱚᱣᱟ ᱠᱚᱞᱡᱟ ᱠᱚᱦᱚᱸ ᱠᱷᱟᱨᱟᱯᱚᱜ ᱠᱟᱱᱟ᱾ ᱟᱨ ᱛᱮᱦᱮᱧ ᱢᱟᱲᱟᱝ ᱥᱮᱫ ᱵᱟᱠᱚ ᱞᱟᱦᱟ ᱫᱟᱲᱮᱭᱟᱜ ᱠᱟᱱᱟ᱾ ᱡᱩᱫᱤ ᱱᱤᱛᱚᱝᱟᱜ ᱚᱠᱛᱚ ᱨᱮᱵᱚ ᱨᱤᱥᱟᱨᱪ ᱠᱷᱟᱱ ᱫᱚ ᱟᱹᱫᱤᱵᱟᱹᱥᱤ ᱜᱮ ᱛᱟᱭᱚᱢ ᱟᱨ ᱞᱚᱦᱚᱢᱚᱜ ᱪᱮ ᱜᱩᱡᱩᱜ ᱟᱨ ᱟᱫᱚᱜ ᱞᱮᱠᱟᱱᱟᱜ ᱯᱚᱡᱤᱥᱚᱱ ᱪᱮ ᱥᱛᱷᱤᱛᱤ ᱨᱮ ᱢᱮᱱᱟᱜ ᱵᱚᱱᱟ᱾ ᱟᱫᱚ ᱚᱱᱟ ᱞᱮᱠᱟᱛᱮ ᱜᱚᱢᱠᱮ ᱛᱤᱠᱤᱱ ᱱᱚᱣᱟ ᱡᱟᱦᱟᱸ ᱱᱟᱣᱟ ᱱᱟᱯᱟᱭ ᱢᱟᱨᱜᱚᱫᱚᱨᱥᱚᱱ ᱠᱤᱱ ᱮᱢ ᱟᱠᱟᱫᱼᱟ ᱡᱮ ᱦᱟᱺᱰᱤ ᱵᱚ ᱥᱟᱦᱟᱭᱟ, ᱥᱚᱢᱟᱡᱽ ᱵᱚ ᱞᱟᱦᱟᱭᱟ, ᱟᱨ ᱵᱤᱱᱟᱹ ᱦᱟᱺᱰᱤ ᱛᱮ ᱵᱟᱯᱞᱟ ᱵᱷᱟᱸᱰᱟᱱ ᱪᱷᱩᱛ ᱪᱷᱟᱹᱴᱭᱟᱹᱨ, ᱱᱚᱣᱟ ᱠᱚ ᱟᱹᱰᱤ ᱱᱟᱭ ᱱᱟᱯᱟᱭ ᱛᱮ ᱱᱚᱜᱼᱚᱭ ᱠᱟᱹᱢᱤ ᱠᱚ ᱪᱟᱞᱟᱜ ᱠᱟᱱᱟ᱾ ᱟᱫᱚ ᱱᱤᱭᱟᱹ ᱜᱮ ᱜᱚᱢᱠᱮ ᱤᱧ ᱠᱷᱟᱴᱚ ᱛᱮ ᱨᱤᱯᱳᱨᱴ ᱤᱧ ᱮᱢᱮᱜᱼᱟ᱾ ᱟᱫᱚ ᱱᱤᱭᱟᱹ ᱜᱮ ᱜᱚᱢᱠᱮ ᱤᱧ ᱱᱚᱰᱮ ᱜᱮ ᱤᱧ ᱠᱷᱟᱴᱚ ᱛᱤᱧ ᱛᱷᱩᱠᱟᱹᱢ ᱫᱚᱦᱚᱭᱮᱜᱼᱟ᱾ ᱟᱫᱚ ᱢᱟ ᱥᱟᱱᱟᱢ ᱠᱚᱜᱮ ᱡᱚᱦᱟᱨ᱾ ᱡᱚᱦᱟᱨ᱾ ᱯᱤᱛᱷᱚ ᱢᱟᱹᱡᱷᱤ ᱜᱚᱢᱠᱮ ᱠᱚᱨᱚᱧᱡᱤᱭᱟᱹ ᱠᱷᱚᱱ ᱱᱩᱠᱤᱱᱟᱜ ᱠᱟᱛᱷᱟ ᱵᱚ ᱟᱸᱡᱚᱢ ᱠᱮᱜᱼᱟ᱾ ᱢᱟᱨᱮ ᱩᱭᱦᱟᱹᱨ ᱢᱟᱨᱮ ᱰᱟᱦᱟᱨ ᱵᱚ ᱵᱟᱹᱜᱤᱭᱟ, ᱱᱟᱣᱟ ᱩᱭᱦᱟᱹᱨ ᱱᱟᱣᱟ ᱰᱟᱦᱟᱨ ᱵᱚ ᱟᱯᱱᱟᱨᱟ᱾ ᱟᱹᱰᱤ ᱵᱮᱥ ᱛᱮ ᱛᱟᱵᱚ ᱛᱮᱦᱮᱧᱟᱜ ᱵᱷᱟᱸᱰᱟᱱ ᱠᱟᱹᱢᱤ ᱦᱚᱨᱟ ᱦᱩᱭ ᱥᱟᱹᱛ ᱮᱱᱟ᱾